ᱛᱟᱞᱮ ᱱᱟᱦᱟᱜ ᱦᱩᱭᱱᱟ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱦᱟᱺᱰᱤ ᱢᱚᱴᱚᱱ᱾ ᱢᱟ᱾ ᱠᱷᱮᱲᱚᱱᱟ ᱞᱮᱠᱟ, ᱮᱱᱮᱡ ᱡᱚᱝᱟᱜ ᱞᱮᱠᱟ ᱱᱚᱜᱼᱚᱭ᱾ ᱜᱩᱞᱟᱵ ᱡᱟᱢᱩᱱ᱾ ᱛᱚ ᱪᱚᱞᱚᱧ ᱫᱮᱠᱷᱟ ᱟᱯᱮ ᱠᱟᱱᱟ ᱱᱚᱛᱮ ᱪᱮᱫ ᱠᱚᱠᱚ ᱟᱹᱜᱩ ᱟᱠᱟᱜᱼᱟ ᱱᱤᱭᱟᱹ ᱡᱮᱠᱷᱟ ᱨᱚᱛᱷᱚ ᱨᱮ᱾ ᱢᱮᱨᱚᱢ᱾ ᱦᱟᱭ᱾ ᱦᱮᱞᱳ, ᱡᱚᱦᱟᱨ ᱜᱮ ᱥᱟᱱᱟᱢ ᱠᱚ, ᱟᱨ ᱟᱹᱞᱤᱧᱟᱜ ᱭᱩᱴᱩᱵ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 18 ᱡᱩᱱ ᱠᱟᱱᱟ ᱱᱟᱦᱟᱜ, ᱟᱨ ᱱᱤᱛᱚᱝ ᱚᱰᱚᱠ ᱟᱠᱟᱱᱟᱞᱮ ᱡᱚᱛᱚ ᱦᱚᱲ, ᱧᱮᱞ ᱫᱟᱲᱮᱭᱟᱜ ᱠᱟᱱ ᱞᱮᱠᱟ ᱯᱮ ᱱᱚᱛᱮ ᱨᱮ ᱪᱟᱞᱟᱜ ᱠᱟᱱᱟᱞᱮ ᱛᱮᱦᱮᱧ ᱫᱚ ᱢᱚᱴᱚᱱ ᱟᱹᱜᱩ, ᱠᱟᱹᱥᱤ ᱡᱤᱞ ᱟᱹᱜᱩ᱾ ᱟᱨ ᱫᱮᱞᱟ ᱟᱞᱮ ᱱᱚᱣᱟ ᱨᱟᱭᱨᱚᱝᱯᱩᱨ ᱨᱮ ᱚᱠᱟᱨᱮ ᱧᱟᱢᱚᱜ ᱠᱟᱱᱟ ᱫᱮᱥᱤ ᱢᱚᱴᱚᱱ, ᱛᱚ ᱚᱸᱰᱮ ᱜᱮᱵᱚᱱ ᱪᱟᱞᱟᱜᱼᱟ᱾ ᱵᱮᱵᱤ, ᱟᱨ ᱪᱮᱫ ᱞᱮᱠᱟ ᱱᱟᱦᱟᱜ ᱢᱚᱴᱚᱱ ᱩᱛᱩᱭᱮᱜᱼᱟ ᱱᱟᱦᱟᱜ ᱞᱤᱧ, ᱚᱱᱟ ᱦᱚᱸᱞᱤᱧ ᱫᱮᱠᱷᱟᱣ ᱟᱯᱮ ᱠᱟᱱᱟ᱾ ᱱᱚᱰᱮ ᱦᱚᱸ ᱪᱤᱠᱮᱱ ᱟᱹᱠᱷᱨᱤᱧ ᱜᱮᱭᱟ ᱠᱚ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱱᱚᱰᱮ ᱢᱚᱴᱚᱱ, ᱱᱚᱜᱼᱚᱭ ᱱᱚᱰᱮ ᱧᱟᱢᱚᱜᱼᱟ, ᱧᱮᱞ ᱫᱟᱲᱮᱭᱟᱜ ᱠᱟᱱᱟ ᱯᱮ, ᱠᱷᱟᱥᱤ ᱢᱟᱝᱥᱚ᱾ ᱛᱚ ᱱᱚᱛᱮ ᱨᱮ ᱞᱮ ᱟᱹᱪᱩᱨᱮᱜᱼᱟ᱾ ᱢᱮᱫ ᱮᱢ ᱧᱮᱞ ᱠᱚ ᱠᱷᱟᱱ ᱫᱮᱞᱟ, ᱯᱩᱨᱟᱹ ᱢᱮᱨᱚᱢ ᱧᱮᱞ ᱠᱚᱯᱮ, ᱠᱟᱹᱥᱤ᱾ ᱥᱟᱵ ᱜᱮᱞᱟᱭ ᱢᱮ ᱥᱩᱫᱷᱩ, ᱥᱟᱵ ᱢᱮ ᱫᱩ, ᱥᱟᱵ, ᱥᱟᱵ᱾ ᱱᱟᱭ᱾ ଖାସି କେତେ ଟଙ୍କା କିଲୋ? 740। 740? ଏଇଟା କେତେ? ଏଇଟା ନିଅ। 1.5 କିଲୋ ଦେବ ନା? ଏଇଟା ଠିକ୍ ଅଛି। ଆଗ ପଇସା। ମିଡିୟମ ସାଇଜ୍ କାଟିବ। ᱦᱮᱸ, ᱴᱩᱝᱠᱤ ᱞᱮ ᱥᱟᱵ ᱜᱮᱞᱟᱭ ᱠᱟᱱᱟ ᱢᱮᱨᱚᱢ᱾ ᱵᱷᱩᱵᱽᱱᱮᱥᱚᱨ ᱨᱮᱫᱚ ᱱᱚᱝᱠᱟᱱ ᱠᱚ ᱠᱟᱹᱥᱤ ᱫᱚ ᱵᱟᱠᱚ ᱜᱚᱡ ᱠᱚᱣᱟ᱾ ᱱᱩᱠᱩ ᱫᱚ, ᱱᱩᱠᱩᱣᱟᱜ ᱞᱩᱛᱩᱨ ᱫᱚ ᱛᱟᱠᱚ ᱡᱤᱞᱤᱧ ᱡᱤᱞᱤᱧ ᱜᱮᱭᱟ, ᱟᱨ ᱱᱩᱠᱩ ᱫᱚ ᱟᱵᱚ ᱥᱮᱫ ᱨᱤᱱ ᱠᱟᱹᱥᱤ᱾ ᱧᱮᱞ ᱫᱟᱲᱮᱭᱟᱠᱚ ᱠᱟᱱᱟ ᱯᱮ ᱱᱚᱝᱠᱟᱱ ᱠᱚᱫᱚ᱾ ᱟᱨ ᱱᱤᱛᱚᱜ ᱫᱚ ᱠᱤᱨᱤᱧ ᱵᱟᱲᱟ ᱦᱩᱭ ᱠᱮᱫᱼᱟ ᱞᱮ ᱢᱚᱴᱚᱱ, ᱟᱨ ᱱᱤᱛᱚᱜ ᱫᱚ ᱪᱟᱞᱟᱜ ᱠᱟᱱᱟ ᱱᱟᱦᱟᱜ ᱞᱮ᱾ ᱢᱟᱢᱟ, ᱥᱟᱨᱠᱟᱥ ᱴᱤᱠᱟᱹ ᱫᱤᱣᱟ᱾ ᱥᱟᱨᱠᱟᱥ᱾ ᱦᱮᱸ, ᱥᱟᱨᱠᱟᱥ ᱧᱮᱞ ᱪᱟᱞᱟᱜᱼᱟ᱾ ᱵᱟᱹᱦᱩ ᱜᱮ ᱢᱟ ᱟᱹᱜᱩᱣᱟᱫ ᱠᱤᱱᱟᱭ᱾ ᱱᱮ᱾ ᱟᱨ ᱱᱚᱜᱼᱚᱭ ᱛᱚᱨᱟ ᱧᱮᱞ ᱯᱮ, ᱟᱞᱮ ᱥᱮᱫᱟᱜ ᱨᱟᱥᱛᱟ ᱠᱚ ᱧᱮᱞ ᱫᱟᱲᱮᱭᱟᱜ ᱠᱟᱱᱟ ᱯᱮ, ᱯᱩᱨᱟᱹ ᱜᱟᱡᱟᱲ ᱜᱮᱭᱟ ᱱᱚᱛᱮ᱾ ᱟᱨ ᱨᱟᱭᱨᱚᱝᱯᱩᱨ ᱨᱮᱱᱟᱜ ᱡᱟᱦᱮᱨ ᱤᱧ ᱫᱮᱠᱷᱟᱣ ᱯᱮᱭᱟ ᱱᱟᱦᱟᱜ᱾ ᱪᱚᱞᱚ ᱢᱟᱲᱟᱝ ᱥᱮᱫ ᱛᱟᱦᱮᱱ ᱯᱮ᱾ ᱥᱮᱴᱮᱨ ᱦᱩᱭᱩᱜ ᱠᱟᱱᱟ ᱱᱟᱦᱟᱜ ᱱᱚᱰᱮ ᱡᱟᱦᱟᱸ ᱨᱟᱭᱨᱚᱝᱯᱩᱨ ᱨᱮ ᱵᱟᱦᱟ ᱦᱩᱭᱩᱜᱼᱟ, ᱚᱱᱟ ᱡᱟᱭᱜᱟᱧ ᱫᱮᱠᱷᱟᱣ ᱟᱯᱮ ᱠᱟᱱᱟ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ ᱨᱟᱭᱨᱚᱝᱯᱩᱨ ᱨᱮᱱᱟᱜ ᱡᱟᱦᱮᱨ᱾ ᱟᱨ ᱱᱚᱰᱮ ᱜᱮ ᱦᱩᱭᱩᱜᱼᱟ ᱵᱟᱦᱟ ᱫᱚ, ᱱᱚᱜᱼᱚᱭ ᱱᱚᱰᱮ ᱨᱟᱭᱨᱚᱝᱯᱩᱨ ᱨᱮᱱᱟᱜ ᱡᱟᱦᱮᱨ᱾ ᱟᱨ ᱱᱤᱛᱚᱜ ᱞᱮ ᱦᱤᱡᱩᱜ ᱠᱟᱱᱟ ᱱᱟᱦᱟᱜ, ᱱᱚᱜᱼᱚᱭ ᱥᱮᱴᱮᱨ ᱮᱱᱟᱞᱮ᱾ ᱱᱚᱣᱟ ᱫᱚ ᱦᱩᱭᱩᱜ ᱠᱟᱱᱟ ᱥᱟᱨᱠᱮᱥ ᱠᱚᱠᱚ ᱟᱹᱜᱩᱭᱮᱫᱼᱟ ᱥᱮ, ᱱᱚᱰᱮ ᱡᱟᱦᱟᱸ ᱨᱮ ᱢᱤᱱᱟ ᱵᱟᱡᱟᱨ ᱠᱚᱠᱚ ᱵᱟᱹᱭᱥᱟᱹᱣᱟ, ᱱᱚᱣᱟ ᱨᱚᱛᱷᱚ ᱨᱮ᱾ ᱛᱚ ᱥᱟᱨᱠᱟᱥ ᱠᱚ ᱪᱮᱫ ᱠᱚᱠᱚ ᱟᱹᱜᱩ ᱟᱠᱟᱫᱼᱟ, ᱪᱮᱫ ᱠᱚᱫᱚ ᱵᱟᱝᱟ, ᱛᱚ ᱚᱱᱟ ᱠᱚᱜᱮ ᱧᱮᱧᱮᱞ ᱱᱟᱦᱟᱜ ᱞᱮ ᱦᱮᱡ ᱟᱠᱟᱱᱟ᱾ ᱟᱞᱮ ᱫᱟᱲᱮᱭᱟᱜ ᱠᱟᱱᱟ ᱯᱮ, ᱯᱩᱨᱟᱹ ᱠᱚ ᱛᱟᱹᱢᱵᱩ ᱯᱮᱨᱮᱡ ᱟᱠᱟᱫᱼᱟ᱾ ᱛᱚ ᱪᱮᱫ ᱠᱚ ᱱᱟᱦᱟᱜ ᱠᱚ ᱟᱹᱜᱩ ᱟᱠᱟᱫᱼᱟ, ᱪᱚᱞᱚᱧ ᱫᱮᱠᱷᱟᱣ ᱟᱯᱮ ᱠᱟᱱᱟ ᱢᱟᱲᱟᱝ ᱥᱮᱫ ᱨᱮ᱾ ᱟᱨ ᱱᱚᱜᱼᱚᱭ ᱛᱚᱨᱟ ᱱᱟᱦᱟᱜ ᱧᱮᱞ ᱫᱟᱲᱮᱭᱟᱜ ᱠᱟᱱᱟ ᱯᱮ, ᱱᱚᱜᱼᱚᱭ ᱥᱮᱴᱮᱨ ᱮᱱᱟ ᱱᱟᱦᱟᱜ ᱞᱮ᱾ ᱱᱚᱣᱟ ᱫᱚ ᱚᱠᱟᱨᱮ ᱦᱩᱭᱩᱜ ᱠᱟᱱᱟᱧ ᱞᱟᱹᱭ ᱟᱯᱮ ᱠᱟᱱᱟ, ᱪᱚᱞᱚ᱾ ᱱᱚᱣᱟ ᱫᱚ ᱱᱟᱦᱟᱜ ᱳᱢᱮᱱᱥ ᱠᱚᱞᱮᱡᱽ ᱥᱟᱢᱱᱟ ᱨᱮᱜᱮ ᱱᱟᱦᱟᱜ ᱦᱩᱭᱩᱜ ᱠᱟᱱᱟ᱾ ᱟᱨ ᱨᱳᱞᱮᱠᱥ ᱥᱟᱨᱠᱟᱥ ᱦᱤᱡᱩᱜ ᱠᱟᱱᱟ ᱱᱟᱦᱟᱜ, ᱧᱮᱞ ᱫᱟᱲᱮᱭᱟᱜ ᱠᱟᱱᱟ ᱯᱮ᱾ ᱴᱮᱱᱴ ᱠᱚ ᱯᱩᱨᱟᱹ ᱵᱮᱱᱟᱣ ᱪᱟᱹᱞᱩ ᱟᱠᱟᱱᱟ ᱱᱚᱣᱟ ᱠᱚᱨᱮ᱾ ᱟᱨ ᱱᱚᱰᱮ ᱫᱚ ᱱᱟᱦᱟᱜ ᱱᱚᱜᱼᱚᱭ ᱛᱚᱨᱟ ᱢᱤᱱᱟ ᱵᱟᱡᱟᱨ ᱢᱟᱱᱮ ᱵᱟᱹᱭᱥᱟᱹᱣ ᱞᱟᱹᱜᱤᱫ ᱱᱟᱦᱟᱜ ᱠᱚ, ᱟᱨ ᱦᱟᱱᱟ ᱯᱟᱥᱴᱟ ᱨᱮᱫᱚ ᱥᱟᱨᱠᱟᱥ ᱠᱚ ᱫᱮᱠᱷᱟᱣᱟ ᱱᱟᱦᱟᱜ, ᱟᱨ ᱱᱚᱣᱟ ᱯᱟᱥᱴᱟ ᱨᱮᱫᱚ ᱡᱟᱦᱟᱸ ᱱᱚᱣᱟ ᱪᱩᱲᱤ ᱠᱚ, ᱯᱟᱜᱽᱨᱟ ᱠᱚ, ᱡᱟᱦᱟᱱᱟᱜ ᱜᱮ ᱢᱟᱱᱮ ᱦᱚᱨᱚᱜ ᱥᱟᱢᱟᱱ ᱠᱚᱠᱚ ᱫᱚᱠᱟᱱᱟ ᱱᱟᱦᱟᱜ, ᱚᱱᱟ ᱠᱷᱟᱹᱛᱤᱨ ᱱᱚᱣᱟ ᱠᱚᱫᱚ ᱵᱮᱱᱟᱣᱮᱫᱼᱟ ᱠᱚ᱾ ᱟᱨ ᱦᱟᱱᱟ ᱠᱚᱨᱮ ᱦᱚᱸ ᱯᱩᱨᱟᱹ ᱱᱤᱛᱚᱜ ᱪᱟᱹᱞᱩ ᱟᱠᱟᱱᱟ, ᱱᱚᱜᱼᱚ ᱠᱚᱨᱮ ᱟᱹᱜᱩᱭᱮᱫᱼᱟ ᱠᱚ ᱱᱤᱛᱚᱝ ᱟᱨᱦᱚᱸ ᱥᱟᱢᱟᱱ ᱠᱚ ᱛᱟᱠᱚ ᱱᱚᱰᱮ ᱟᱹᱠᱷᱨᱤᱧ ᱞᱟᱹᱜᱤᱫ᱾ ᱟᱹᱰᱤ ᱢᱟᱨᱟᱝ ᱛᱮᱜᱮ ᱟᱨᱦᱚᱸ ᱦᱟᱱᱟ ᱠᱚᱨᱮ ᱰᱷᱤᱞᱣᱟᱹᱝ ᱠᱚᱠᱚ ᱵᱮᱱᱟᱣᱮᱫᱼᱟ ᱦᱟᱱᱛᱮ ᱨᱮ, ᱟᱨ ᱚᱱᱟ ᱡᱟᱦᱟᱸ ᱴᱨᱮᱱ ᱫᱟᱹᱲᱟᱭ ᱚᱱᱟ ᱠᱚᱦᱚᱸ ᱵᱮᱱᱟᱣᱮᱫᱼᱟ ᱠᱚ᱾ ᱜᱤᱫᱽᱨᱟᱹ ᱠᱚᱣᱟᱜ ᱚᱱᱟ ᱰᱷᱤᱞᱣᱟᱹᱝ ᱠᱚᱠᱚ ᱵᱮᱱᱟᱣ ᱟᱠᱟᱫᱼᱟ᱾ ᱢᱟᱲᱟᱝ ᱡᱚᱠᱷᱟ ᱞᱮ ᱦᱮᱡ ᱞᱮᱱᱟ ᱛᱟᱦᱮᱸ ᱫᱚ ᱱᱚᱣᱟ ᱥᱟᱨᱠᱟᱥ ᱠᱚᱫᱚ ᱵᱟᱠᱚ ᱟᱹᱜᱩ ᱞᱮᱫᱼᱟ ᱛᱟᱦᱮᱸ ᱫᱚ, ᱟᱨ ᱱᱤᱭᱟᱹ ᱡᱚᱠᱷᱟ ᱜᱮ ᱥᱟᱨᱠᱟᱥ ᱠᱚᱫᱚ ᱠᱚ ᱟᱹᱜᱩᱭᱮᱫᱼᱟ᱾ ᱱᱤᱛᱚᱜ ᱫᱚ ᱱᱟᱦᱟᱜ ᱨᱩᱣᱟᱹᱲ ᱠᱟᱱᱟ ᱱᱟᱦᱟᱜ ᱞᱮ᱾ ᱟᱨ ᱚᱠᱚᱭ ᱠᱚ ᱟᱯᱮ ᱨᱟᱭᱨᱚᱝᱯᱩᱨ ᱨᱮ ᱢᱮᱱᱟᱜ ᱯᱮᱭᱟ, ᱥᱟᱨᱠᱟᱥ ᱧᱮᱞ ᱦᱤᱡᱩᱜ ᱯᱮ, ᱪᱮᱫ ᱞᱮᱠᱟ ᱱᱟᱦᱟᱜ ᱱᱤᱭᱟᱹ ᱡᱚᱠᱷᱟ ᱥᱟᱨᱠᱟᱥ ᱠᱚ ᱫᱮᱠᱷᱟᱣᱮᱫᱼᱟ᱾ ᱱᱟᱦᱟᱜ ᱨᱩᱣᱟᱹᱲ ᱠᱟᱱᱟᱞᱮ᱾ ᱱᱚᱰᱮᱧ ᱫᱮᱠᱷᱟᱣ ᱯᱮᱭᱟ, ᱱᱚᱜᱼᱚᱭ ᱛᱟᱨᱟ ᱥᱟᱨᱠᱟᱥ ᱠᱚ ᱱᱟᱦᱟᱜ ᱦᱤᱡᱩᱜᱼᱟ᱾ ᱛᱚ ᱦᱤᱡᱩᱜ ᱯᱮ ᱥᱟᱱᱟᱢ ᱠᱚᱜᱮ ᱧᱮᱧᱮᱞ ᱨᱟᱭᱨᱚᱝᱯᱩᱨ ᱛᱮ, ᱟᱨ ᱤᱱᱡᱚᱭ ᱤᱫᱤ ᱯᱮ ᱨᱚᱛᱷᱚ ᱡᱟᱛᱨᱟ᱾ ᱵᱟᱡᱟᱨ ᱠᱚ ᱟᱨ ᱠᱟᱹᱥᱤ ᱡᱤᱞ ᱠᱚ ᱠᱤᱨᱤᱧ ᱵᱟᱲᱟ ᱦᱩᱭ ᱠᱮᱜᱼᱟ ᱞᱮ, ᱧᱮᱞ ᱵᱟᱲᱟ ᱦᱩᱭ ᱠᱮᱜᱼᱟ ᱞᱮ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱜᱮ ᱨᱩᱣᱟᱹᱲ ᱠᱟᱱᱟᱞᱮ᱾ ᱢᱤᱱᱟ ᱵᱟᱡᱟᱨ ᱠᱚᱫᱚ ᱱᱟᱦᱟᱜ ᱟᱹᱣᱨᱤ ᱠᱚ ᱥᱴᱟᱨᱴᱟ, ᱱᱤᱛᱚᱜ ᱫᱚ ᱠᱷᱟᱹᱞᱤ ᱚᱱᱟ ᱥᱟᱡᱟᱣ ᱵᱟᱲᱟᱭᱮᱫᱼᱟ ᱠᱚ ᱛᱟᱠᱚ ᱡᱤᱱᱤᱥ ᱠᱚ᱾ ᱟᱨ ᱜᱟᱯᱟ ᱢᱮᱭᱟᱝ ᱠᱷᱚᱱ ᱱᱟᱦᱟᱜ ᱥᱴᱟᱨᱴᱟ ᱱᱟᱦᱟᱜ ᱠᱚ ᱢᱤᱱᱟ ᱵᱟᱡᱟᱨ ᱠᱚ᱾ ᱛᱚ ᱱᱤᱛᱚᱝ ᱫᱚ ᱚᱲᱟᱜ ᱜᱮᱞᱮ ᱨᱩᱣᱟᱹᱲ ᱠᱟᱱᱟ᱾ ᱟᱨ ᱪᱚᱞᱚ ᱟᱞᱮ ᱥᱮᱫᱟᱜ ᱨᱟᱥᱛᱟ ᱧᱮᱞ ᱯᱮ, ᱪᱮᱫ ᱞᱮᱠᱟᱱᱟ ᱱᱚᱛᱮᱱᱟᱜ ᱨᱟᱥᱛᱟ᱾ ᱱᱚᱜᱼᱚ ᱱᱚᱰᱮ ᱟᱞᱮ ᱴᱷᱮᱱ ᱟᱹᱰᱤ ᱢᱟᱨᱟᱝᱟᱜ ᱢᱤᱫᱴᱟᱝ ᱟᱦᱟᱨ ᱧᱮᱞ ᱫᱟᱲᱮᱭᱟᱜ ᱠᱟᱱᱟ ᱯᱮ ᱢᱮᱱᱟᱜᱼᱟ᱾ ᱯᱩᱨᱟᱹ ᱱᱤᱭᱟᱹ ᱡᱚᱠᱷᱟ ᱫᱚ ᱫᱟᱜ ᱠᱚ ᱟᱸᱡᱮᱫ ᱪᱟᱵᱟ ᱟᱠᱟᱱᱟ᱾ ᱫᱟᱜ ᱠᱚᱦᱚᱸ ᱵᱟᱭ ᱧᱩᱨᱮᱜᱼᱟ ᱥᱮ, ᱯᱩᱨᱟᱹ ᱟᱦᱟᱨ ᱠᱚᱦᱚᱸ ᱯᱩᱨᱟᱹ ᱟᱸᱡᱮᱫ ᱪᱟᱵᱟ ᱟᱠᱟᱱᱟ᱾ ᱩᱯᱟᱹᱞ ᱵᱟᱦᱟ ᱟᱹᱰᱤ ᱥᱚᱠᱛᱚ ᱢᱮᱱᱟᱜᱼᱟ᱾ ᱟᱨ ᱱᱚᱜᱼᱚᱭ ᱫᱟᱨᱟ ᱥᱮᱴᱮᱨ ᱮᱱᱟᱞᱮ ᱟᱞᱮ ᱚᱲᱟᱜ ᱛᱮ᱾ ᱫᱩ ᱴᱤᱠᱤᱞ ᱜᱮᱴ ᱠᱷᱩᱞᱟᱹᱭ ᱢᱮᱥᱮ ᱛᱟᱵᱚ᱾ ᱜᱟᱹᱰᱤ ᱯᱟᱨᱠᱤᱝ ᱦᱩᱭᱩᱜ ᱠᱟᱱᱟ ᱱᱤᱛᱚᱜ ᱫᱚ᱾ ᱛᱤᱱᱟᱹᱜ ᱠᱟᱹᱥᱤ ᱡᱤᱞᱮᱢ ᱟᱹᱜᱩ ᱠᱮᱜᱼᱟ? ᱞᱟᱹᱭ ᱡᱚᱝ ᱢᱮ ᱢᱟ᱾ 1.5 ᱠᱤᱞᱳ᱾ 1.5 ᱠᱤᱞᱳ᱾ 1.5 ᱠᱤᱞᱳ ᱠᱟᱹᱥᱤ ᱡᱤᱞ ᱞᱮ ᱟᱹᱜᱩ ᱠᱟᱜᱼᱟ᱾ ᱛᱚ ᱪᱚᱞᱚ ᱱᱤᱛᱚᱝ ᱫᱚ ᱩᱛᱩ ᱥᱴᱟᱨᱴ ᱦᱩᱭᱩᱜᱼᱟ ᱱᱟᱦᱟᱜ᱾ ᱟᱢᱮᱢ ᱠᱚᱨᱟᱣᱟ? ᱪᱮᱞᱟᱝ ᱨᱮ? ᱢᱟᱱᱮ ᱤᱭᱟᱹ ᱴᱩᱠᱩᱡ ᱪᱮᱞᱟᱝ ᱨᱮ᱾ ᱦᱮᱸ? 1 ᱠᱮᱡᱤ ᱵᱮᱥᱤ ᱠᱚ ᱞᱟᱜᱟᱜᱼᱟ ᱥᱮ? ᱤᱫᱤ ᱡᱚᱝ ᱟᱭᱳ ᱠᱩᱞᱤ ᱦᱩᱭᱩᱜᱼᱟ᱾ ᱚᱱᱟ ᱱᱚᱣᱟ ᱥᱟᱵ ᱟᱛᱮ ᱵᱟᱝ, ᱦᱩᱰᱤᱧ ᱫᱷᱟᱨᱟ ᱰᱮᱠᱪᱤ ᱢᱮᱱᱟᱜᱼᱟ, ᱤᱭᱟᱹ ᱢᱮᱱᱟᱜ ᱜᱮᱭᱟ, ᱤᱭᱟᱹ ᱦᱟᱴ ᱢᱟ ᱟᱥ᱾ ଖାଲି ଅଛି କି? ହଁ, ଅଛି। ଏଇଟା ଗରମ କର। ହଁ, ଗରମ। ᱥᱟᱦᱟᱱ ᱛᱮᱫᱚ ᱟᱨᱚ ᱵᱮᱥ ᱵᱩᱡᱷᱟᱹᱜᱼᱟ, ᱥᱟᱦᱟᱱ ᱛᱮ ᱤᱥᱤᱱ᱾ ᱟᱨ ᱧᱮᱞ ᱫᱟᱲᱮᱭᱟᱜ ᱠᱟᱱᱟ ᱯᱮ ᱱᱚᱜᱼᱚᱭ ᱛᱟᱨᱟ ᱠᱟᱭᱨᱟ᱾ ᱟᱨ ᱱᱚᱣᱟ ᱠᱟᱭᱨᱟ ᱫᱚ ᱩᱱᱟᱹᱜ ᱦᱩᱰᱤᱧ ᱦᱩᱰᱤᱧ ᱜᱮᱭᱟ, ᱡᱚ ᱟᱠᱟᱱᱟ ᱛᱟᱞᱮ, ᱧᱮᱞ ᱫᱟᱲᱮᱭᱟᱜ ᱠᱟᱱᱟ ᱯᱮ, ᱢᱟᱱᱮ ᱯᱩᱨᱟᱹ ᱦᱩᱰᱤᱧ ᱦᱩᱰᱤᱧ ᱟᱨ ᱵᱤᱞᱤ ᱟᱠᱟᱱᱟ᱾ ᱠᱷᱮᱲᱚᱱᱟ ᱞᱮᱠᱟ, ᱮᱱᱮᱡ ᱡᱚᱝᱟᱜ ᱞᱮᱠᱟ ᱱᱚᱜᱼᱚᱭ᱾ ᱮ ᱦᱚᱯᱚᱱ, ᱱᱚᱣᱟ ᱫᱚᱢ ᱮᱱᱮᱡ ᱡᱚᱝᱟ? ᱢᱟᱢᱟ, दवाई जैसे होता है ना? ᱦᱟᱯᱮ ᱚᱪᱚᱜ ᱠᱟᱛᱮ ᱤᱧ ᱫᱮᱠᱷᱟᱣ ᱠᱟᱱᱟ ᱪᱮᱫ ᱞᱮᱠᱟ ᱱᱚᱣᱟ᱾ ᱦᱚᱸ, ᱠᱷᱟᱭ ᱯᱟᱨᱵᱟ ᱱᱟ? ᱠᱷᱟᱭ ᱯᱟᱨᱵᱟ᱾ ᱱᱚᱜᱼᱚᱭ ᱚᱪᱚᱜ ᱠᱟᱛᱮ ᱤᱧ ᱫᱮᱠᱷᱟᱣ ᱟᱯᱮ ᱠᱟᱱᱟ ᱠᱟᱭᱨᱟ ᱵᱤᱞᱤ᱾ ᱟᱹᱰᱤ ᱦᱩᱰᱤᱧ ᱜᱮᱭᱟ᱾ ᱟᱹᱰᱤ ᱦᱩᱰᱤᱧ ᱜᱮᱭᱟ᱾ ᱱᱚᱜᱼᱚᱭ ᱧᱮᱞ ᱯᱮ ᱠᱟᱭᱨᱟ ᱵᱤᱞᱤ᱾ ᱯᱩᱨᱟᱹ ᱦᱚᱯᱚᱱ ᱦᱚᱯᱚᱱ ᱠᱟᱭᱨᱟ ᱵᱤᱞᱤ᱾ ᱱᱮ ᱡᱚᱢᱟᱢ? ᱪᱮᱫ ᱞᱮᱠᱟ ᱵᱩᱡᱷᱟᱹᱜ ᱠᱟᱱᱟ? ᱟᱹᱰᱤ ᱵᱮᱥ᱾ ᱟᱹᱰᱤ ᱵᱮᱥ᱾ ᱦᱩᱰᱤᱧ ᱦᱩᱰᱤᱧ ᱠᱟᱭᱨᱟ ᱵᱤᱞᱤ ᱡᱚᱢ᱾ ᱟᱨᱦᱚᱸ ᱥᱤᱵᱤᱞᱮᱫ ᱢᱮᱭᱟ, ᱦᱮᱸ ᱪᱮ? ᱟᱨᱦᱚᱸ ᱤᱫᱤ ᱡᱚᱝᱟᱜ ᱠᱟᱱᱟᱭ᱾ ᱦᱚᱸ, ᱡᱚᱢ ᱢᱮ᱾ ᱱᱮ, ᱱᱚᱰᱮ ᱰᱟᱭᱱᱤᱝ ᱨᱤᱧ ᱫᱚᱦᱚ ᱠᱟᱜ ᱠᱟᱱᱟ, ᱦᱮᱸ ᱪᱮ? ᱵᱮᱵᱤ, ᱛᱮᱦᱮᱧ ᱫᱚ ᱵᱮᱵᱤ ᱛᱟᱠᱚ ᱠᱚ ᱦᱮᱡ ᱟᱠᱟᱱᱟ ᱟᱞᱮ ᱚᱲᱟᱜ ᱛᱮ᱾ ᱟᱨ ᱫᱤᱫᱤ ᱫᱚ ᱚᱠᱟᱭᱮᱱᱟᱭ? ᱩᱱᱠᱤᱱ ᱢᱟᱢᱤ ᱛᱤᱠᱤᱱ, ᱢᱟᱢᱤ ᱱᱚᱛᱮ ᱨᱮ ᱫᱩᱲᱩᱵ ᱟᱠᱟᱱᱟ ᱠᱤᱱ, ᱢᱟᱢᱤ ᱛᱤᱠᱤᱱ᱾ ᱱᱚᱛᱮ ᱨᱮ ᱱᱩᱭ ᱫᱚ ᱦᱮᱵᱮ ᱠᱟᱱᱟᱭ᱾ ᱟᱨ ᱮᱱᱮᱡ ᱡᱚᱝ ᱠᱚ ᱛᱤᱱᱟᱹᱜ ᱰᱷᱮᱨ ᱚᱰᱚᱠ ᱟᱠᱟᱫ ᱠᱚ ᱱᱚᱛᱮ ᱨᱮ᱾ ᱟᱨ ᱱᱚᱛᱮ ᱨᱮ ᱧᱮᱞ ᱯᱮ, ᱱᱚᱜᱼᱚᱭ ᱛᱚᱨᱟ ᱢᱚᱴᱚᱱ ᱟᱹᱜᱩ ᱦᱩᱭ ᱟᱠᱟᱱᱟ ᱱᱟᱦᱟᱜ᱾ ᱟᱨ ᱱᱚᱛᱮ ᱨᱮᱫᱚ ᱢᱚᱥᱞᱟ ᱠᱚ, ᱟᱫᱚ ᱦᱩᱭᱩᱜ ᱠᱟᱱᱟ ᱯᱮᱸᱭᱟᱡᱽ, ᱟᱫᱟ ᱟᱨ ᱨᱟᱹᱥᱩᱱ᱾ ᱱᱚᱰᱮ ᱟᱫᱟ ᱟᱨ ᱠᱟᱹᱴᱤᱡ ᱢᱮᱥᱟ ᱦᱩᱭᱩᱜᱼᱟ ᱱᱟᱦᱟᱜ ᱱᱚᱣᱟ ᱨᱮ᱾ ᱵᱤᱴᱤ ᱪᱷᱟᱲᱟᱣᱮᱫᱼᱟᱭ᱾ ᱱᱚᱛᱮ ᱨᱮ ᱫᱟᱠᱟ ᱪᱚᱸᱫᱟ ᱦᱩᱭ ᱟᱠᱟᱱᱟ ᱱᱟᱦᱟᱜ, ᱧᱮᱞ ᱫᱟᱲᱮᱭᱟᱜ ᱠᱟᱱᱟ ᱯᱮ᱾ ᱱᱚᱰᱮ ᱫᱚ ᱚᱲᱟᱜ ᱨᱮ ᱱᱩᱭ ᱫᱚ ᱛᱟᱞᱮ ᱤᱴᱟᱹᱭ ᱟᱹᱜᱩᱭᱮᱫᱼᱟ, ᱱᱚᱰᱮ ᱪᱩᱞᱦᱟᱹ ᱞᱮ ᱵᱮᱱᱟᱣᱮᱫᱼᱟ ᱱᱚᱜᱼᱚᱭ ᱱᱚᱰᱮ᱾ ᱟᱨ ᱱᱤᱛᱚᱝ ᱫᱚ ᱱᱟᱦᱟᱜ ᱢᱚᱴᱚᱱ ᱠᱚ ᱟᱹᱜᱩ ᱵᱟᱲᱟ ᱦᱩᱭᱱᱟ ᱢᱟᱨᱠᱮᱴ ᱥᱮᱫ ᱠᱷᱚᱱ, ᱟᱨ ᱱᱤᱛᱚᱝ ᱫᱚ ᱱᱚᱜᱼᱚᱭ ᱵᱟᱲᱜᱮ ᱥᱮᱫ ᱨᱮ ᱦᱮᱡ ᱟᱠᱟᱱᱟ ᱱᱟᱦᱟᱜ ᱞᱮ᱾ ᱪᱮᱫ ᱠᱷᱟᱹᱛᱤᱨ ᱚᱱᱟ ᱫᱚ ᱱᱚᱛᱮ ᱨᱮ ᱛᱮᱦᱮᱧ ᱫᱚ ᱢᱚᱴᱚᱱ ᱠᱚᱨᱟᱣ ᱦᱩᱭᱩᱜᱼᱟ ᱪᱩᱞᱦᱟᱹ ᱨᱮ ᱟᱨ ᱥᱟᱦᱟᱱ ᱛᱮ᱾ ᱛᱚ ᱚᱱᱟ ᱠᱷᱟᱹᱛᱤᱨ ᱱᱚᱛᱮ ᱨᱮ ᱪᱩᱞᱦᱟᱹ ᱵᱮᱱᱟᱣ ᱦᱩᱭᱩᱜ ᱠᱟᱱᱟ ᱱᱟᱦᱟᱜ, ᱟᱨ ᱢᱚᱴᱚᱱ ᱵᱮᱱᱟᱣ ᱫᱚ ᱥᱴᱟᱨᱴ ᱟᱞᱮ, ᱪᱩᱞᱦᱟᱹ ᱠᱚᱜᱮ ᱞᱮ ᱵᱮᱱᱟᱣ ᱦᱟᱛᱟᱲᱮᱜᱼᱟ᱾ ᱪᱮᱫ ᱞᱮᱠᱟ ᱱᱟᱦᱟᱜ ᱵᱮᱱᱟᱣᱮᱫᱼᱟ ᱞᱮ, ᱚᱱᱟ ᱫᱚ ᱢᱟᱲᱟᱝ ᱥᱮᱫ ᱵᱷᱤᱰᱤᱭᱳ ᱨᱮ ᱛᱟᱦᱮᱱ ᱯᱮ ᱱᱟᱦᱟᱜ ᱛᱟᱵᱚ᱾ ᱛᱮᱦᱮᱧ ᱫᱚ ᱟᱹᱞᱤᱧᱤᱡ ᱦᱟᱥᱵᱮᱱᱰ ᱥᱯᱮᱥᱟᱞ ᱵᱮᱱᱟᱣ ᱞᱟᱹᱜᱤᱫ ᱱᱟᱦᱟᱜ ᱮ, ᱪᱮᱫ ᱞᱮᱠᱟᱭ ᱵᱮᱱᱟᱣ ᱞᱟᱹᱜᱤᱫ ᱱᱟᱦᱟᱜ, ᱛᱚ ᱩᱱᱤ ᱜᱮ ᱱᱟᱦᱟᱜ ᱵᱚᱱ ᱠᱩᱞᱤᱭᱮᱭᱟ ᱟᱨ ᱧᱮᱞᱟᱵᱚᱱ ᱛᱟᱭ ᱱᱟᱦᱟᱜ ᱪᱮᱫ ᱞᱮᱠᱟ, ᱟᱨ ᱴᱮᱥᱴ ᱠᱟᱛᱮ ᱱᱟᱦᱟᱜ ᱤᱧ ᱞᱟᱹᱭ ᱟᱯᱮᱭᱟ ᱪᱮᱫ ᱞᱮᱠᱟ ᱢᱚᱴᱚᱱᱮ ᱵᱮᱱᱟᱣ ᱟᱠᱟᱫᱼᱟ᱾ ᱛᱚ ᱡᱚᱛᱚ ᱫᱷᱟᱣ ᱜᱮ ᱮᱠᱪᱩᱭᱮᱞᱤ ᱥᱯᱮᱥᱟᱞ ᱜᱮ ᱵᱮᱱᱟᱣᱟᱭ, ᱵᱮᱥ ᱜᱮ ᱵᱮᱱᱟᱣᱟᱭ᱾ ᱛᱚ ᱱᱤᱭᱟᱹ ᱡᱮᱠᱷᱟ ᱱᱟᱦᱟᱜ ᱵᱚᱱ ᱧᱮᱞᱮᱭᱟ ᱪᱮᱫ ᱞᱮᱠᱟ ᱵᱮᱱᱟᱣᱮᱫᱼᱟᱭ ᱢᱚᱴᱚᱱ᱾ ᱛᱚ ᱢᱟᱲᱟᱝ ᱥᱮᱫ ᱵᱷᱤᱰᱤᱭᱳ ᱨᱮ ᱛᱟᱵᱚᱱ ᱛᱟᱦᱮᱱ ᱯᱮ᱾ ᱟᱨ ᱱᱚᱛᱮᱧ ᱫᱮᱠᱷᱟᱣ ᱟᱯᱮ ᱠᱟᱱᱟ ᱜᱩᱞᱟᱵ ᱡᱟᱢᱩᱱ, ᱧᱮᱞ ᱫᱟᱲᱮᱭᱟᱜ ᱠᱟᱱᱟ ᱯᱮ ᱱᱚᱜᱼᱚᱭ ᱛᱚᱨᱟ᱾ ᱱᱚᱜᱼᱚᱭ ᱱᱚᱝᱠᱟ ᱠᱚ ᱡᱚᱢ ᱠᱮᱜᱼᱟ᱾ ᱢᱟᱲᱟᱝ ᱵᱞᱚᱜ ᱨᱤᱧ ᱫᱮᱠᱷᱟᱣ ᱯᱮᱭᱟ ᱛᱟᱦᱮᱸ ᱫᱚ, ᱱᱩᱠᱩ ᱫᱚ ᱡᱚᱛᱚ ᱱᱤᱛᱚᱜ ᱫᱚᱠᱚ ᱵᱤᱞᱤ ᱟᱠᱟᱱᱟ ᱠᱚ, ᱯᱚᱥᱟᱜ ᱟᱠᱟᱱᱟ ᱠᱚ, ᱧᱮᱞ ᱫᱟᱲᱮᱭᱟᱜ ᱠᱟᱱᱟ ᱯᱮ ᱱᱚᱝᱠᱟ᱾ ᱟᱨ ᱪᱤᱞᱤ ᱠᱚᱪᱚ ᱠᱚ ᱡᱚᱢᱮᱫ ᱠᱚᱣᱟ ᱱᱚᱜᱼᱚᱭ ᱱᱚᱝᱠᱟ ᱦᱟᱱᱮ, ᱱᱩᱠᱩ ᱠᱚᱫᱚ ᱡᱚᱛᱚ ᱠᱚ ᱡᱚᱢ ᱟᱠᱟᱫ ᱠᱚᱣᱟ᱾ ᱟᱨ ᱧᱩᱨ ᱟᱠᱟᱱᱟ ᱠᱚ ᱞᱟᱛᱟᱨ ᱠᱚᱨᱮ ᱦᱚᱸ, ᱧᱮᱞ ᱫᱟᱲᱮᱭᱟᱠᱚ ᱠᱟᱱᱟ ᱯᱮ᱾ ᱚᱱᱟ ᱠᱚᱨᱮ ᱱᱩᱠᱩ ᱠᱚ, ᱱᱩᱠᱩ ᱠᱚᱫᱚ ᱯᱟᱞᱮ ᱠᱚ ᱵᱤᱞᱤ ᱟᱠᱟᱱᱟ, ᱱᱩᱠᱩ ᱫᱚ ᱜᱚᱫ ᱠᱟᱠᱚᱣᱟ ᱵᱚ ᱵᱮᱠᱟᱨ ᱛᱮᱢᱟ, ᱵᱟᱠᱷᱟᱱ ᱟᱨᱦᱚᱸ ᱠᱚ ᱡᱚᱢ ᱠᱚᱣᱟ, ᱵᱮᱠᱟᱨᱚᱜᱼᱟ ᱠᱚ᱾ ᱱᱚᱜᱼᱚᱭ ᱧᱮᱞ ᱫᱟᱲᱮᱭᱟᱠᱚ ᱠᱟᱱᱟ ᱯᱮ, ᱟᱨ ᱱᱚᱛᱮ ᱨᱮ ᱢᱮᱱᱟᱜ ᱠᱚᱣᱟ ᱱᱩᱠᱩ ᱛᱟᱨᱟ, ᱱᱩᱠᱩ ᱛᱟᱨᱟ ᱡᱷᱚᱢᱯᱚ ᱡᱷᱚᱢᱯᱚ, ᱱᱩᱠᱩ ᱠᱚᱵᱚᱱ ᱜᱚᱫ ᱠᱟᱠᱚᱣᱟ ᱱᱩᱠᱩ᱾ ᱱᱩᱠᱩ ᱛᱟᱨᱟ ᱧᱮᱞ ᱠᱚᱯᱮ᱾ ᱟᱨ ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱᱟ ᱢᱚᱴᱚᱱ, ᱟᱨ ᱱᱚᱜᱼᱚᱭ ᱛᱟᱨᱟᱧ ᱤᱫᱤ ᱟᱠᱟᱫ, ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱹᱰᱤ ᱥᱚᱠᱛᱚ ᱞᱚᱞᱚ ᱠᱟᱱᱟ, ᱡᱚᱛᱚ ᱦᱚᱲ ᱞᱚᱞᱚ ᱞᱮᱜᱮ᱾ ᱟᱹᱰᱤ ᱥᱚᱠᱛᱚ ᱥᱤᱛᱩᱝ ᱦᱚᱸ ᱥᱤᱛᱩᱝ ᱠᱟᱱ ᱜᱮᱭᱟ, ᱟᱨ ᱛᱮᱦᱮᱧ ᱫᱚ ᱵᱷᱟᱹᱵᱤ ᱟᱠᱟᱫ ᱞᱮ ᱵᱟᱦᱨᱮ ᱨᱮᱜᱮ ᱠᱚᱨᱟᱣ ᱟᱵᱚ, ᱛᱚ ᱠᱚᱨᱟᱣ ᱟᱵᱚ᱾ ᱱᱚᱰᱮ ᱵᱚᱱ ᱫᱚᱦᱚ ᱦᱟᱛᱟᱲ ᱠᱟᱜᱼᱟ᱾ ᱪᱩᱞᱦᱟᱹ ᱠᱚ ᱵᱮᱱᱟᱣ ᱴᱷᱤᱠ ᱟᱠᱟᱱᱟ᱾ ᱢᱟ, ᱵᱟᱹᱥᱟᱹᱣ ᱢᱮ᱾ ᱚᱠᱟ ᱜᱮᱭᱟᱢ ᱪᱮᱞᱟ? ᱱᱚᱰᱮ ᱟᱹᱨᱩᱵ ᱟᱠᱟᱫ᱾ ᱦᱳᱭ, ᱢᱟᱲᱟᱝ ᱤᱭᱟᱹ ᱵᱚᱱ ᱞᱟᱜᱟᱣᱟ᱾ ᱦᱳᱭ, ᱱᱚᱣᱟᱛᱮ ᱥᱟᱞᱜᱟᱣ ᱦᱩᱭᱩᱜᱼᱟ ᱢᱟᱲᱟᱝ᱾ ᱱᱚᱣᱟ ᱫᱚ ᱡᱚᱱᱚᱜ, ᱚᱱᱟ ᱡᱚᱱᱚᱜ ᱤᱭᱟᱹ ᱠᱟᱱᱟ᱾ ᱦᱩᱰᱤᱧ ᱤᱭᱟᱹ ᱛᱟᱦᱮᱱᱟ᱾ ᱥᱮᱸᱜᱮᱞ ᱡᱩᱞ ᱦᱩᱭᱩᱜ ᱠᱟᱱᱟ ᱦᱟᱸᱜ ᱱᱚᱰᱮ ᱱᱤᱛᱚᱝ᱾ ᱟᱨ ᱪᱮᱫ ᱞᱮᱠᱟ ᱡᱩᱞᱮᱜᱼᱟ ᱞᱮ ᱧᱮᱞ ᱯᱮ᱾ ᱫᱟᱜ ᱱᱚᱛᱮ ᱦᱩᱭᱩᱜᱼᱟ᱾ ᱚᱯᱷ ᱟᱠᱟᱱᱟ, ᱚᱯᱷ ᱫᱚ᱾ ᱚᱯᱷ ᱟᱠᱟᱱ ᱥᱮ? ᱦᱮᱸ, ᱠᱚᱢ ᱜᱮ᱾ ᱟᱨ ᱩᱱᱠᱩ ᱦᱚᱸᱠᱚ ᱚᱫᱟ ᱧᱚᱜ ᱜᱮᱭᱟ᱾ ᱵᱚᱨᱥᱟ ᱨᱮ ᱦᱮᱸ? ᱮᱱᱟᱝ ᱠᱷᱚᱱᱟᱜ ᱞᱮ ᱡᱩᱞᱮᱜᱼᱟ, ᱵᱟᱞᱮ ᱡᱩᱞ ᱫᱟᱲᱮᱭᱟᱜ ᱠᱟᱱᱟ᱾ 10ᱴᱤ ᱜᱟᱱ ᱢᱟᱹᱪᱤᱥ ᱠᱚᱛᱮ ᱵᱟᱭ ᱨᱮᱭᱟ᱾ ᱱᱤᱛᱚᱜ ᱠᱟᱹᱴᱤᱡ ᱮᱱᱟᱝ ᱠᱷᱚᱱᱟᱜ ᱡᱩᱞᱮᱜᱼᱟ ᱞᱮ, ᱡᱩᱞ ᱜᱮ ᱵᱟᱞᱮ ᱡᱩᱞ ᱫᱟᱲᱮᱭᱟᱜ ᱠᱟᱱᱟ᱾ ᱯᱷᱟᱭᱱᱟᱞᱤ ᱱᱤᱛᱚᱝ ᱡᱩᱞ ᱦᱩᱭᱮᱱᱟ, ᱧᱮᱞ ᱫᱟᱲᱮᱭᱟᱜ ᱠᱟᱱᱟ ᱯᱮ, ᱫᱷᱟᱜᱟᱣ ᱫᱷᱟᱜᱟᱣ ᱡᱩᱞ ᱮᱱᱟ ᱱᱤᱛᱚᱝ ᱫᱚ᱾ ᱱᱤᱛᱚᱜ ᱟᱨᱦᱚᱸ ᱟᱨ ᱱᱚᱛᱮ ᱨᱮ ᱟᱹᱞᱤᱧ ᱱᱚᱜᱼᱚᱭ ᱛᱟᱨᱟ ᱜᱚᱴᱟ ᱢᱚᱥᱞᱟ ᱠᱟᱹᱴᱤᱡ ᱛᱟᱨᱟ ᱤᱫᱤ ᱟᱠᱟᱫ ᱞᱤᱧ, ᱢᱟᱹᱨᱤᱪ, ᱟᱨ ᱱᱚᱰᱮ ᱫᱚ ᱢᱚᱥᱞᱟ ᱠᱚ ᱡᱚᱛᱚ ᱢᱮᱱᱟᱜᱼᱟ, ᱥᱩᱱᱩᱢ ᱠᱚ᱾ ᱳ, ᱟᱨ ᱱᱩᱭ ᱧᱮᱞᱮ ᱯᱮ, ᱱᱚᱛᱮ ᱨᱮ ᱯᱚᱸ ᱯᱚᱸ ᱮᱜᱼᱟᱭ᱾ ᱟᱨ ᱱᱩᱠᱤᱱ ᱧᱮᱞ ᱠᱤᱱ ᱯᱮ ᱪᱮᱫ ᱞᱮᱠᱟ᱾ ᱟᱨ ᱱᱚᱜᱼᱚᱭ ᱛᱟᱨᱟ ᱱᱤᱛᱚᱜ ᱜᱚᱴᱟ ᱢᱚᱥᱞᱟ ᱯᱚᱠᱟ ᱦᱩᱭᱮᱱᱟ᱾ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱱᱟᱦᱟᱜ ᱱᱚᱣᱟ ᱠᱷᱟᱹᱞᱤ ᱪᱚᱨᱵᱤ ᱜᱮ ᱮᱢ ᱟᱠᱟᱱᱟ, ᱤᱛᱤᱞ ᱜᱮ ᱠᱷᱟᱹᱞᱤ, ᱤᱛᱤᱞ ᱠᱟᱹᱡ ᱞᱮ ᱜᱷᱟᱱᱴᱟᱭᱮᱜᱼᱟ, ᱮᱱᱠᱷᱟᱱ ᱫᱚ ᱥᱩᱱᱩᱢ ᱠᱚ ᱡᱚᱛᱚ ᱚᱰᱚᱠ ᱪᱟᱵᱟᱜᱼᱟ᱾ ᱱᱤᱛᱚᱜ ᱫᱚ ᱱᱟᱦᱟᱜ ᱯᱮᱸᱭᱟᱡᱽ ᱯᱚᱠᱟ ᱦᱩᱭᱩᱜ ᱠᱟᱱᱟ, ᱟᱨ ᱨᱚᱥᱩᱱ ᱟᱨ ᱚᱫᱟ ᱯᱮᱥᱴ ᱱᱟᱦᱟᱜ ᱛᱟᱭᱚᱢ ᱛᱮ ᱯᱚᱠᱟᱣ ᱟᱵᱚᱱ᱾ ᱵᱷᱟᱨᱵᱟᱴ ᱜᱮ᱾ ᱟᱨ ᱱᱤᱛᱚᱝ ᱠᱟᱹᱴᱤᱡ ᱠᱩᱫ ᱵᱤᱞᱤ ᱡᱚᱢ ᱠᱟᱹᱴᱤᱡ ᱦᱮᱡ ᱟᱠᱟᱱᱟᱞᱤᱧ᱾ ᱟᱨ ᱱᱚᱜᱼᱚᱭ ᱛᱚᱨᱟ ᱠᱩᱫ ᱯᱩᱨᱟᱹ ᱵᱮᱥ ᱵᱩᱡᱷᱟᱹᱜ ᱠᱟᱱᱟ᱾ ᱤᱧ ᱱᱚᱛᱮ ᱠᱷᱚᱱᱟᱜ ᱛᱮᱡᱽ ᱯᱟᱛᱟ ᱤᱫᱤᱧ ᱦᱮᱡ ᱟᱠᱟᱱᱟ ᱱᱟᱦᱟᱜ᱾ ᱱᱚᱜᱼᱚᱭ ᱫᱟᱨᱮ ᱠᱷᱚᱱ ᱜᱮ ᱜᱚᱫ ᱠᱟᱛᱮ ᱱᱤᱛᱚᱝ ᱫᱚ ᱚᱸᱰᱮ ᱞᱟᱜᱟᱣ ᱦᱩᱭᱩᱜᱼᱟ᱾ ᱱᱚᱜᱼᱚᱭ ᱛᱚᱨᱟ᱾ ᱛᱤᱱᱟᱹᱜ ᱤᱧ ᱤᱫᱤᱭᱟ ᱢᱟ? ᱵᱟᱨᱭᱟ᱾ ᱵᱟᱨᱭᱟ? ᱵᱟᱨᱭᱟ ᱜᱤᱧ ᱤᱫᱤᱭᱟ, ᱵᱟᱨᱭᱟ ᱜᱮ ᱢᱮᱱᱟᱜ ᱟᱠᱟᱫ ᱛᱤᱧᱟᱹ᱾ ᱥᱤᱛᱩᱝ ᱨᱮ ᱯᱩᱨᱟᱹ ᱱᱚᱛᱮ ᱮᱱᱟᱝ ᱫᱚ ᱛᱟᱦᱮᱱ ᱵᱟᱭ ᱥᱤᱛᱩᱝ ᱞᱮᱱᱟ, ᱟᱨ ᱱᱤᱛᱚᱜ ᱫᱚ ᱥᱤᱛᱩᱝ ᱠᱮᱜᱼᱟᱭ ᱯᱩᱨᱟᱹ᱾ ᱟᱨ ᱱᱚᱜᱼᱚᱭ ᱱᱚᱰᱮ ᱵᱚᱥᱟᱣ ᱦᱩᱭ ᱟᱠᱟᱱᱟ᱾ ᱧᱮᱞ ᱠᱤᱱ ᱯᱮ, ᱤᱥᱤᱱ ᱦᱩᱭ ᱠᱮᱜᱼᱟᱢ ᱪᱮ ᱵᱟᱝᱟ? ᱪᱟᱹᱞᱩ ᱟᱠᱟᱱᱟ ᱯᱮ᱾ ᱟᱹᱣᱨᱤ ᱦᱩᱭᱩᱜ ᱜᱮᱭᱟ, ᱟᱨ ᱟᱫᱷᱟ ᱜᱷᱚᱱᱴᱟ ᱜᱟᱱ ᱞᱟᱜᱟᱜᱼᱟ ᱱᱟᱦᱟᱜ ᱤᱥᱤᱱᱚᱜ ᱞᱟᱹᱜᱤᱫ ᱛᱮ, ᱪᱮᱫᱟᱜ ᱥᱮ ᱢᱚᱴᱚᱱ ᱠᱚᱫᱚ ᱟᱹᱰᱤ ᱡᱟᱹᱥᱛᱤ ᱜᱮ ᱤᱥᱤᱱ ᱯᱟᱲᱟᱜᱼᱟ, ᱢᱟᱱᱮ ᱜᱷᱟᱹᱲᱤᱡ ᱫᱷᱟᱨᱟ ᱪᱚᱸᱫᱟ ᱜᱮ᱾ ᱟᱨ ᱯᱨᱮᱥᱟᱨ ᱠᱩᱠᱟᱨ ᱨᱮᱫᱚ ᱯᱮ ᱯᱩᱱ ᱡᱚᱠᱷᱟᱢ ᱥᱤᱴᱤ ᱦᱚᱪᱚ ᱠᱮᱫ ᱠᱷᱟᱱ ᱦᱩᱭᱱᱟ, ᱵᱟᱴ ᱥᱟᱦᱟᱱ ᱛᱮᱫᱚ ᱡᱟᱦᱟᱸ ᱛᱤᱱᱟᱹᱜ ᱥᱤᱵᱤᱞᱮᱢ ᱡᱚᱢᱟ, ᱩᱱᱟᱹᱜ ᱜᱮ ᱢᱮᱦᱱᱚᱛ ᱯᱟᱲᱟᱜᱼᱟ᱾ ᱛᱚ ᱥᱟᱦᱟᱱ ᱛᱮᱫᱚ ᱠᱟᱹᱴᱤᱡ ᱵᱮᱥ ᱫᱷᱟᱨᱟ ᱵᱩᱡᱷᱟᱹᱜᱼᱟ᱾ ᱛᱚ ᱚᱱᱟ ᱠᱷᱟᱹᱛᱤᱨ ᱱᱚᱰᱮ ᱥᱟᱦᱟᱱ ᱨᱮᱞᱮ ᱵᱮᱱᱟᱣ ᱠᱟᱜᱼᱟ᱾ ᱯᱨᱮᱥᱟᱨ ᱠᱩᱠᱟᱨ ᱨᱮᱱᱟᱜ ᱢᱟ ᱫᱤᱱ ᱜᱮ ᱢᱚᱴᱚᱱ ᱡᱚᱢ ᱦᱩᱭᱩᱜ ᱠᱟᱱᱟ, ᱟᱨ ᱵᱟᱡᱟᱨ ᱨᱮᱢᱟ ᱥᱟᱦᱟᱱ ᱠᱚᱛᱮ ᱢᱟ ᱪᱚᱸᱫᱟ ᱵᱟᱭ ᱜᱟᱱᱚᱜᱼᱟ, ᱪᱮᱫᱟᱜ ᱥᱮ ᱚᱸᱰᱮ ᱫᱚ ᱚᱠᱟᱨᱮᱢ ᱧᱟᱢᱟ ᱪᱩᱞᱦᱟᱹ ᱥᱟᱦᱟᱱ᱾ ᱛᱚ ᱱᱚᱰᱮ ᱫᱚ ᱱᱤᱛᱚᱝ ᱦᱮᱡ ᱦᱩᱭ ᱟᱠᱟᱱᱟ ᱚᱲᱟᱜ, ᱛᱚ ᱚᱱᱟ ᱠᱷᱟᱹᱛᱤᱨ ᱛᱮᱦᱮᱧ ᱫᱚ ᱢᱚᱴᱚᱱ ᱱᱚᱛᱮ ᱵᱟᱦᱨᱮ ᱥᱮᱫ ᱨᱮ ᱪᱚᱸᱫᱟ ᱦᱩᱭ ᱟᱠᱟᱱᱟ᱾ ᱟᱨ ᱤᱧ ᱫᱮᱠᱷᱟᱣ ᱟᱯᱮ ᱠᱟᱱᱟ, ᱪᱚᱞᱚ ᱢᱚᱴᱚᱱ ᱪᱮᱫ ᱞᱮᱠᱟ ᱱᱤᱛᱚᱝ ᱠᱚᱥᱟ᱾ ᱟᱨ ᱱᱚᱜᱼᱚᱭ ᱛᱚᱨᱟ ᱧᱮᱞ ᱯᱮ, ᱠᱚᱥᱟ ᱫᱚ ᱱᱚᱜᱼᱚᱭ ᱪᱟᱹᱞᱩ ᱟᱠᱟᱱᱟ ᱯᱩᱨᱟᱹ᱾ ᱠᱟᱹᱴᱤᱡ ᱫᱷᱟᱨᱟ ᱫᱟᱜ ᱮ ᱫᱩᱞ ᱟᱠᱟᱣᱟᱫᱼᱟ᱾ ᱟᱨ ᱢᱤᱫ ᱫᱷᱟᱣ ᱱᱟᱦᱟᱜ ᱱᱚᱣᱟ ᱟᱨ ᱫᱚᱲᱦᱟ ᱠᱚᱥᱟ ᱡᱚᱜᱟᱞᱤᱧ ᱱᱚᱣᱟ ᱫᱟᱜ, ᱟᱨ ᱫᱚᱲᱦᱟ ᱱᱟᱦᱟᱜ ᱫᱟᱜ ᱨᱟᱥᱮ ᱫᱚ ᱱᱟᱦᱟᱜ ᱫᱩᱞ ᱦᱩᱭᱩᱜᱼᱟ᱾ ᱟᱨ ᱱᱚᱣᱟ ᱱᱤᱛᱚᱝ ᱡᱚᱢ ᱠᱟᱛᱮ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱵᱩᱡᱷᱟᱹᱜ ᱠᱟᱱᱟ᱾ ᱢᱟᱲᱟᱝ ᱡᱚᱠᱷᱚᱱ ᱢᱟ ᱛᱟᱦᱞᱮ, ᱢᱟᱲᱟᱝ ᱡᱚᱠᱷᱚᱱ ᱫᱮᱠᱷᱟᱣ ᱯᱮ ᱡᱟᱦᱟᱸ ᱛᱟᱦᱮᱸ ᱩᱱ ᱡᱚᱠᱷᱚᱱ ᱢᱟ ᱵᱟᱭ ᱵᱤᱞᱤ ᱴᱷᱤᱠ ᱞᱮᱱᱟ ᱛᱟᱦᱮᱸ ᱫᱚ, ᱛᱚ ᱱᱤᱛᱚᱜ ᱵᱤᱞᱤ ᱟᱠᱟᱱᱟ ᱱᱟᱦᱟᱜ᱾ ᱛᱚ ᱱᱤᱛᱚᱜ ᱡᱚᱢ ᱠᱟᱛᱮ ᱤᱧ ᱫᱮᱠᱷᱟᱣ ᱟᱯᱮ ᱠᱟᱱᱟ ᱪᱮᱫ ᱞᱮᱠᱟ ᱦᱮᱲᱮᱢ ᱠᱟᱱᱟ ᱪᱮ ᱱᱟᱦᱟᱜ ᱵᱟᱝᱟ᱾ ᱛᱚ ᱱᱚᱰᱮ ᱠᱷᱚᱱᱟᱜ ᱜᱚᱫ ᱦᱩᱭᱩᱜᱼᱟ, ᱢᱤᱫᱴᱟᱝ ᱵᱚᱱ ᱜᱚᱫᱟ, ᱡᱟᱦᱟᱸ ᱯᱩᱸᱰ ᱫᱷᱟᱨᱟ ᱧᱮᱞᱚᱜ ᱠᱟᱱᱟ ᱚᱱᱟ ᱵᱚᱱ ᱜᱚᱫᱟ᱾ ᱱᱚᱜᱼᱚ ᱱᱚᱣᱟᱧ ᱜᱚᱫ ᱟᱠᱟᱫᱮᱭᱟ᱾ ᱛᱚ ᱦᱟᱯᱮ ᱟᱹᱨᱩᱵ ᱧᱚᱜ ᱜᱮᱭᱟᱞᱤᱧ ᱠᱟᱹᱴᱤᱡ ᱛᱟᱨᱚᱜ᱾ ᱢᱮᱱᱟ ᱠᱚ ᱱᱚᱣᱟ ᱨᱮᱱᱟᱜ ᱡᱟᱝ ᱫᱚ ᱠᱟᱹᱴᱤᱡ ᱠᱟᱹᱴᱤᱡ ᱜᱮᱭᱟ, ᱱᱚᱣᱟ ᱨᱮᱫᱚ ᱟᱨ ᱱᱚᱣᱟ ᱨᱮᱫᱚ ᱱᱟᱦᱟᱜ ᱵᱷᱤᱴᱟᱢᱤᱱ ᱥᱤ ᱢᱮᱱᱟᱜᱼᱟ, ᱟᱨ ᱢᱟᱱᱮ ᱠᱩᱫ ᱡᱚ ᱨᱮᱦᱚᱸ ᱵᱷᱤᱴᱟᱢᱤᱱ ᱥᱤ ᱢᱮᱱᱟᱜᱼᱟ᱾ ᱟᱨ ᱱᱚᱣᱟ ᱠᱚ ᱡᱚᱢ ᱞᱮᱠᱷᱟᱱ ᱵᱷᱤᱴᱟᱢᱤᱱ ᱥᱤ ᱯᱮ ᱧᱟᱢ ᱫᱟᱲᱮᱭᱟᱜᱼᱟ᱾ ᱟᱨ ᱱᱚᱜᱼᱚᱭ ᱱᱤᱛᱚᱜ ᱤᱧ ᱠᱮᱪᱟᱜ ᱠᱮᱜᱼᱟ᱾ ᱟᱨ ᱡᱚᱢ ᱠᱟᱛᱮᱧ ᱫᱮᱠᱷᱟ, ᱡᱟᱝ ᱫᱚ ᱵᱷᱤᱛᱨᱤ ᱨᱮ ᱢᱮᱱᱟᱜᱼᱟ᱾ ᱱᱚᱣᱟ ᱫᱚ ᱦᱮᱲᱮᱢ ᱠᱟᱱᱟ᱾ ᱱᱚᱣᱟ ᱫᱚ ᱦᱮᱲᱮᱢ ᱠᱟᱱ ᱜᱮᱭᱟ᱾ ᱟᱢ ᱡᱚᱢᱟᱢ? ᱱᱮ᱾ ᱦᱟᱱᱟ ᱡᱟᱦᱟᱸ ᱵᱷᱩᱵᱽᱱᱮᱥᱚᱨ ᱠᱚ ᱤᱫᱤ ᱞᱮᱫ ᱛᱟᱦᱮᱸ ᱫᱚ, ᱚᱱᱟ ᱠᱷᱚᱱ ᱫᱚ ᱱᱚᱣᱟ ᱫᱚ ᱦᱮᱲᱮᱢ ᱠᱟᱱᱟ᱾ ᱟᱨ ᱤᱱᱟᱹ ᱦᱤᱞᱳᱜ ᱡᱟᱦᱟᱸᱧ ᱡᱚᱢ ᱠᱟᱛᱮ, ᱟᱨ ᱱᱚᱣᱟ ᱨᱮᱱᱟᱜ ᱡᱟᱝ ᱫᱚ ᱱᱚᱜᱼᱚᱭ ᱛᱚᱨᱟ ᱦᱩᱰᱤᱧ ᱦᱩᱰᱤᱧ, ᱱᱚᱣᱟ ᱫᱚ ᱵᱮᱥ ᱜᱮᱭᱟ ᱠᱚ ᱢᱮᱱᱟ, ᱵᱟᱠᱚ ᱡᱚᱢᱟ ᱱᱚᱣᱟ ᱡᱟᱝ ᱫᱚ᱾ ᱱᱚᱣᱟ ᱫᱚ ᱦᱮᱲᱮᱢ ᱠᱟᱱ ᱜᱮᱭᱟ᱾ ᱟᱨ ᱡᱟᱦᱟᱸ ᱢᱟᱲᱟᱝ ᱡᱚᱠᱷᱮᱡ ᱫᱮᱠᱷᱟᱣ ᱯᱮ ᱛᱟᱦᱮᱸ, ᱚᱱᱟ ᱫᱚ ᱦᱩᱰᱤᱧ ᱜᱮᱭᱟ ᱥᱮ ᱛᱟᱦᱮᱸ ᱫᱚ, ᱚᱱᱟ ᱫᱚ ᱟᱫᱚ ᱵᱟᱭ ᱵᱤᱞᱤ ᱛᱟᱦᱮᱸ ᱠᱟᱱᱟ ᱱᱚᱣᱟ ᱫᱚ᱾ ᱟᱨ ᱵᱷᱤᱛᱨᱤ ᱨᱮ ᱱᱚᱜᱼᱚᱭ ᱱᱚᱝᱠᱟ ᱢᱮᱱᱟᱜᱼᱟ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ᱾ ᱟᱨ ᱵᱟᱦᱨᱮ ᱵᱟᱦᱨᱮ ᱛᱮᱫᱚ ᱱᱚᱜᱼᱚᱭ ᱱᱚᱝᱠᱟ ᱜᱟᱵᱮ ᱢᱮᱱᱟᱜᱼᱟ᱾ ᱚᱱᱟᱜᱮ ᱠᱟᱹᱴᱤᱡ ᱟᱹᱰᱤ ᱪᱮᱦᱨᱟ ᱵᱩᱡᱷᱟᱹᱜ ᱠᱟᱱᱟ ᱚᱱᱟᱜᱮ᱾ ᱪᱮᱫ ᱞᱮᱠᱟ ᱵᱩᱡᱷᱟᱹᱜ ᱠᱟᱱᱟ ᱚᱱᱟ ᱴᱮᱥᱴ? ᱪᱮᱫ ᱞᱮᱠᱟ ᱵᱩᱡᱷᱟᱹᱜ ᱠᱟᱱᱟ ᱢᱟᱥᱮ ᱞᱟᱹᱭ ᱢᱮ? ᱥᱮᱣ ᱞᱮᱠᱟ᱾ ᱦᱮᱸ, ᱥᱮᱣ ᱞᱮᱠᱟ ᱫᱷᱟᱨᱟ᱾ ᱥᱮᱣ ᱞᱮᱠᱟ ᱫᱷᱟᱨᱟ ᱜᱮ, ᱦᱳᱭ᱾ ᱟᱨ ᱱᱚᱛᱮ ᱨᱮ ᱱᱤᱛᱚᱝ ᱠᱟᱹᱴᱤᱡ ᱠᱚᱥᱟ ᱚᱰᱚᱠ ᱡᱚᱜᱮᱜᱼᱟᱭ, ᱢᱮᱱᱮᱜᱼᱟᱭ ᱤᱥᱤᱱ ᱟᱠᱟᱱᱟ ᱪᱮ ᱵᱟᱝ᱾ ᱛᱚ ᱢᱤᱫᱴᱟᱝ ᱚᱰᱚᱠᱮ ᱠᱟᱱᱟᱭ, ᱡᱚᱢ ᱜᱮᱞᱟᱭᱟᱭ᱾ ᱛᱚᱨᱟ ᱵᱟᱨᱭᱟ ᱠᱚᱥᱟ ᱚᱰᱚᱠ ᱟᱠᱟᱫᱼᱟᱭ, ᱧᱮᱞ ᱫᱟᱲᱮᱭᱟᱜ ᱠᱟᱱᱟ ᱯᱮ᱾ ᱪᱮᱫ ᱞᱮᱠᱟ ᱤᱥᱤᱱ ᱟᱠᱟᱱᱟ ᱥᱮ ᱵᱟᱝ? ᱟᱨ ᱠᱟᱹᱡ ᱫᱷᱟᱨᱟ᱾ ᱟᱨ 10-15 ᱢᱤᱱᱤᱴ ᱜᱟᱱ᱾ ᱟᱨ 10-15 ᱢᱤᱱᱤᱴ ᱯᱚᱨᱮ ᱵᱚᱱ ᱧᱮᱞᱟ ᱛᱚᱵᱮ ᱱᱟᱦᱟᱜ᱾ ᱱᱤᱛᱚᱜ ᱠᱚᱫᱚ ᱨᱩᱣᱟᱹᱲ ᱠᱟᱱᱟ ᱠᱚ ᱱᱤᱛᱚᱜ᱾ ᱵᱟᱭ ᱵᱟᱭ᱾ ᱵᱟᱭ ᱵᱟᱭ᱾ ᱵᱮᱵᱤ, ᱟᱢ ᱫᱚ ᱛᱟᱦᱮᱱ ᱢᱮᱥᱮ᱾ ᱵᱮᱵᱤ᱾ ᱛᱟᱦᱮᱱᱟᱢ ᱪᱮ? ᱵᱟᱝᱟ᱾ ᱥᱠᱩᱞ ᱠᱚ ᱛᱟᱭ ᱠᱷᱩᱞᱟᱹᱜ ᱫᱚ ᱱᱟᱦᱟᱜ ᱵᱟᱪᱮ᱾ ᱤᱫᱤ ᱛᱚᱨᱟ ᱢᱮᱭᱟᱞᱮ ᱵᱟᱝᱠᱷᱟᱱ ᱵᱷᱩᱵᱽᱱᱮᱥᱚᱨ ᱫᱮᱞᱟ᱾ ᱦᱮᱸ? ᱵᱟᱝᱟ, ᱢᱮᱱᱮᱫᱼᱟ ᱵᱟᱭ ᱪᱟᱞᱟᱜᱼᱟ᱾ ᱚ ᱦᱚᱸ᱾ ᱪᱚᱞᱚ, ᱵᱟᱭ ᱵᱟᱭ᱾ ᱦᱳᱭ, ᱛᱚ ᱱᱤᱛᱚᱜ ᱱᱟᱦᱟᱜ ᱦᱮᱰᱮᱡᱚᱜ ᱠᱟᱱᱟ, ᱦᱩᱭ ᱤᱫᱤᱜ ᱞᱟᱹᱜᱤᱫ ᱱᱟᱦᱟᱜ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱛᱟᱨᱟ ᱦᱩᱭᱱᱟ ᱱᱟᱦᱟᱜ, ᱧᱮᱞ ᱫᱟᱲᱮᱭᱟᱜ ᱠᱟᱱᱟ ᱯᱮ, ᱢᱚᱴᱚᱱ, ᱦᱟᱺᱰᱤ ᱢᱚᱴᱚᱱ᱾ ᱟᱨ ᱱᱤᱛᱚᱝ ᱫᱚ ᱱᱟᱦᱟᱜ ᱦᱩᱭᱱᱟ, ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱯᱩᱨᱟᱹ ᱦᱩᱭ ᱪᱟᱵᱟᱭᱮᱱᱟ᱾ ᱟᱨ ᱱᱤᱛᱚᱝ ᱫᱚ ᱱᱟᱦᱟᱜ ᱚᱲᱟᱜ ᱥᱮᱫ ᱜᱮ ᱱᱟᱦᱟᱜ ᱤᱫᱤ ᱦᱩᱭᱩᱜᱼᱟ᱾ ᱟᱨ ᱞᱚᱧᱪ ᱨᱮ ᱱᱚᱣᱟ ᱫᱚ ᱡᱚᱢ ᱦᱩᱭᱩᱜᱼᱟ ᱱᱟᱦᱟᱜ᱾ ᱟᱨ ᱱᱚᱛᱮ ᱧᱮᱞ ᱯᱮ, ᱱᱚᱰᱮ ᱩᱞ ᱤᱫᱤ ᱠᱟᱱᱟ, ᱞᱮᱢᱵᱩ ᱟᱨ ᱜᱷᱟᱸᱜᱽᱨᱟ ᱵᱷᱟᱡᱟ, ᱧᱮᱞ ᱫᱟᱲᱮᱭᱟᱜ ᱠᱟᱱᱟ ᱯᱮ, ᱫᱟᱹᱞ ᱟᱨ ᱢᱚᱴᱚᱱ, ᱦᱟᱺᱰᱤ ᱢᱚᱴᱚᱱ ᱥᱯᱮᱥᱟᱞ ᱦᱟᱡᱵᱮᱱᱰ ᱛᱟᱹᱠᱤᱱ ᱵᱮᱱᱟᱣ ᱠᱟᱜᱼᱟ᱾ ᱛᱚ ᱴᱮᱥᱴ ᱠᱟᱛᱮ ᱠᱟᱹᱴᱤᱡ ᱫᱮᱠᱷᱟᱣ ᱟᱯᱮᱭᱟᱹᱧ ᱪᱮᱫ ᱞᱮᱠᱟ ᱵᱩᱡᱷᱟᱹᱜ ᱠᱟᱱᱟ᱾ ᱟᱹᱰᱤ ᱵᱮᱥ ᱜᱮᱠᱤᱱ ᱵᱮᱱᱟᱣ ᱠᱟᱜᱼᱟ᱾ ᱟᱨ ᱱᱩᱠᱤᱱ ᱫᱚ ᱮᱠᱪᱩᱭᱮᱞᱤ ᱵᱮᱥ ᱜᱮᱠᱤᱱ ᱵᱮᱱᱟᱣᱟ᱾ ᱡᱟᱦᱟᱸ ᱛᱤᱥ ᱜᱮ ᱢᱚᱴᱚᱱ ᱠᱚ ᱵᱮᱱᱟᱣ ᱠᱷᱟᱱ ᱫᱚ ᱟᱹᱠᱤᱱ ᱟᱹᱜᱩ ᱠᱷᱟᱱ ᱫᱚ ᱟᱹᱠᱤᱱ ᱜᱮᱠᱤᱱ ᱵᱮᱱᱟᱣᱟ᱾ ᱟᱨ ᱯᱩᱨᱟᱹ ᱢᱚᱥᱛ ᱵᱮᱱᱟᱣ ᱠᱟᱜᱼᱟ ᱠᱤᱱ ᱦᱟᱺᱰᱤ ᱢᱚᱴᱚᱱ᱾ ᱟᱨ ᱛᱚᱵᱮ ᱱᱤᱛᱚᱜ ᱫᱟᱠᱟ ᱡᱚᱢ ᱦᱩᱭᱩᱜ ᱠᱟᱱᱟ ᱱᱟᱦᱟᱜ᱾ ᱟᱨ ᱛᱮᱦᱮᱧᱟᱜ ᱵᱞᱚᱜ ᱫᱚ ᱛᱚᱵᱮ ᱱᱚᱰᱮ ᱜᱮᱧ ᱢᱩᱪᱟᱹᱫᱮᱜᱼᱟ᱾ ᱟᱨ ᱫᱟᱠᱟ ᱞᱮ ᱡᱚᱢ ᱞᱮᱜᱮ ᱱᱟᱦᱟᱜ᱾ ᱛᱚ ᱡᱚᱛᱚ ᱠᱚᱜᱮ ᱵᱟᱭ ᱟᱨ ᱡᱚᱦᱟᱨ᱾